ᱛᱮᱦᱮᱧᱤᱧ ᱵᱟᱲᱟᱭ ᱦᱚᱪᱚ ᱯᱮᱭᱟ ᱢᱤᱫ ᱜᱩᱨᱩᱛᱛᱚᱯᱩᱨᱱᱚ ᱠᱷᱚᱵᱚᱨ, ᱟᱹᱰᱤ ᱛᱮᱫ ᱟᱹᱰᱤ ᱜᱩᱨᱩᱛᱛᱚᱯᱩᱨᱱᱚ ᱠᱷᱚᱵᱚᱨ ᱠᱟᱱᱟ᱾ ᱛᱷᱚᱲᱟ ᱫᱤᱱ ᱞᱟᱦᱟᱨᱮ ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱠᱷᱚᱱ ᱱᱚᱣᱟ ᱟᱥᱟᱢ ᱨᱮᱭᱟᱜ ᱰᱩᱵᱟᱹ ᱫᱟᱜ ᱵᱤᱥᱚᱭ ᱛᱮ ᱯᱨᱚᱪᱟᱨ ᱦᱩᱭ ᱞᱮᱱᱟ ᱟᱨ ᱩᱱ ᱨᱮᱦᱚᱸ ᱨᱚᱲ ᱦᱩᱭ ᱞᱮᱱᱟ ᱡᱮ, ᱟᱨᱚᱡᱽ ᱦᱩᱭ ᱞᱮᱱᱟ ᱡᱮ ᱡᱮᱢᱚᱱ ᱢᱟᱱᱩᱦᱮ ᱢᱟᱱᱩᱦᱚᱨ ᱵᱟᱵᱮ, ᱦᱚᱲ ᱫᱚ ᱦᱚᱲ ᱞᱟᱹᱜᱤᱫ ᱜᱮ, ᱡᱮ ᱡᱚᱛᱚ ᱱᱚᱰᱮ ᱫᱚ ᱡᱟᱛ ᱯᱟᱛ ᱨᱮᱭᱟᱜ ᱠᱟᱛᱷᱟ ᱫᱚ ᱵᱟᱝ ᱦᱤᱡᱩᱜᱼᱟ, ᱫᱷᱚᱨᱢᱚ ᱨᱮᱭᱟᱜ ᱠᱟᱛᱷᱟ ᱵᱟᱝ ᱦᱤᱡᱩᱜᱼᱟ, ᱵᱷᱟᱥᱟ ᱵᱷᱟᱥᱤ ᱨᱮᱭᱟᱜ ᱠᱟᱛᱷᱟ ᱫᱚ ᱵᱟᱝ ᱦᱤᱡᱩᱜᱼᱟ᱾ ᱡᱮᱢᱚᱱ ᱠᱤᱧᱪᱤᱛ ᱨᱮᱦᱚᱸ, ᱛᱷᱚᱲᱟ ᱜᱟᱱ ᱨᱮᱦᱚᱸ ᱡᱮᱢᱚᱱ ᱰᱩᱵᱟᱹ ᱫᱟᱜ ᱛᱮᱠᱚ ᱟᱠᱵᱟᱠᱟᱣ ᱠᱟᱱ ᱦᱚᱲ ᱠᱚ ᱞᱟᱹᱜᱤᱫ ᱛᱷᱚᱲᱟ ᱜᱚᱲᱚ ᱜᱚᱯᱚᱲᱚ ᱮᱢᱚᱜ ᱦᱩᱭᱩᱜ ᱞᱟᱜᱟᱜᱼᱟ᱾ ᱠᱟᱨᱚᱱ ᱢᱟᱱᱣᱟ ᱫᱚ ᱢᱟᱱᱣᱟ ᱞᱟᱹᱜᱤᱫ ᱜᱮ, ᱦᱚᱲ ᱫᱚ ᱦᱚᱲ ᱞᱟᱹᱜᱤᱫ ᱜᱮ, ᱢᱟᱱᱩᱦᱮ ᱢᱟᱱᱩᱦᱚᱨ ᱵᱟᱵᱮ᱾ ᱚᱱᱠᱟ, ᱚᱱᱟ ᱞᱮᱠᱟᱛᱮ ᱱᱚᱰᱮ ᱯᱨᱚᱪᱟᱨ ᱦᱩᱭ ᱞᱮᱱᱟ, ᱨᱚᱲ ᱦᱩᱭ ᱞᱮᱱᱟ, ᱥᱮ ᱵᱚᱱ ᱧᱮᱞᱮᱫ ᱠᱟᱱ ᱜᱮᱭᱟ ᱰᱩᱵᱟᱹ ᱫᱟᱜ ᱨᱮᱭᱟᱜ ᱛᱤᱱᱟᱹᱜ ᱵᱷᱚᱭᱚᱝᱠᱚᱨ ᱰᱩᱵᱟᱹ ᱫᱟᱜ, ᱛᱤᱱᱟᱹᱜ ᱵᱚᱛᱚᱨᱟᱱᱟᱜ ᱰᱩᱵᱟᱹ ᱫᱟᱜ ᱛᱟᱦᱮᱸ ᱠᱟᱱᱟ ᱱᱚᱣᱟ ᱰᱩᱵᱟᱹ ᱫᱟᱜ ᱫᱚ᱾ ᱟᱨ ᱯᱟᱥᱮᱡ ᱱᱚᱣᱟ 100 ᱵᱚᱪᱷᱚᱨ ᱞᱟᱦᱟ ᱨᱮ ᱡᱟᱦᱟᱸ ᱛᱤᱥ ᱦᱩᱭ ᱠᱟᱱ ᱠᱷᱟᱱ ᱫᱚ ᱦᱩᱭ ᱞᱮᱱᱟ, ᱢᱮᱱᱠᱷᱟᱱ ᱱᱚᱝᱠᱟ ᱫᱚ ᱵᱟᱝ ᱦᱩᱭ ᱞᱮᱱᱟ᱾ ᱛᱮᱦᱮᱧ ᱱᱚᱣᱟ ᱜᱩᱨᱩᱛᱛᱚᱯᱩᱨᱱᱚ ᱠᱷᱚᱵᱚᱨ ᱫᱚ ᱱᱚᱣᱟ ᱜᱮ, ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ ᱡᱟᱦᱟᱸᱭ 16 ᱡᱚᱱ ᱥᱚᱫᱚᱥᱥᱚ ᱢᱮᱱᱟᱜ ᱠᱚᱣᱟ ᱥᱮ ᱢᱮᱢᱵᱟᱨ ᱢᱮᱱᱟᱜ ᱠᱚᱣᱟ, ᱩᱱᱠᱩ ᱟᱥᱟᱢ ᱥᱚᱨᱠᱟᱨ ᱢᱮᱱᱫᱚ ᱟᱥᱟᱢ ᱨᱮᱱ ᱥᱤᱨᱟᱹ ᱢᱚᱱᱛᱨᱤ ᱢᱟᱹᱱ ᱰᱚᱠᱴᱚᱨ ᱦᱤᱢᱚᱱᱛᱚ ᱵᱤᱥᱥᱚ ᱥᱚᱨᱢᱟ, ᱩᱱᱤ ᱪᱮᱠ ᱫᱟᱨᱟᱭ ᱛᱮ ᱩᱱᱠᱩᱣᱟᱜ ᱛᱤᱱᱟᱹᱜ ᱢᱤᱫ ᱪᱟᱸᱫᱳ, ᱱᱚᱣᱟ ᱡᱩᱞᱟᱭ ᱪᱟᱸᱫᱳ ᱨᱮᱭᱟᱜ ᱚᱠᱟᱴᱟᱜ ᱫᱟᱨᱢᱟᱦᱟ ᱠᱟᱱ ᱛᱟᱠᱚᱣᱟ, ᱫᱟᱨᱢᱟᱦᱟ ᱦᱩᱭᱩᱜ ᱠᱟᱱ ᱛᱟᱠᱚᱣᱟ 5,55,000, ᱱᱚᱣᱟ ᱫᱚ ᱨᱤᱞᱤᱯ ᱯᱷᱟᱱᱰ ᱨᱮ, ᱢᱩᱠᱠᱷᱚ ᱢᱚᱱᱛᱨᱤᱭᱟᱜ ᱨᱤᱞᱤᱯ ᱯᱷᱟᱱᱰ ᱨᱮᱠᱚ ᱮᱢ ᱠᱮᱫᱟ᱾ ᱟᱹᱰᱤ ᱱᱟᱯᱟᱭ ᱠᱟᱛᱷᱟ ᱠᱟᱱ ᱜᱮᱭᱟ, ᱢᱚᱡᱽ ᱠᱟᱛᱷᱟ ᱠᱟᱱ ᱜᱮᱭᱟ᱾ ᱟᱨ ᱢᱤᱫ ᱵᱟᱨ ᱥᱳᱥᱟᱞ ᱢᱤᱰᱤᱭᱟ ᱨᱮ ᱟᱭᱢᱟ ᱞᱮᱠᱟ ᱯᱨᱚᱪᱟᱨ ᱵᱟᱲᱟᱜ ᱠᱟᱱ ᱛᱟᱦᱮᱱᱟ, ᱢᱮᱱᱠᱷᱟᱱ ᱱᱩᱠᱩ ᱢᱩᱪᱟᱹᱫ ᱨᱮ ᱟᱥᱟᱢ ᱨᱮᱱ ᱥᱤᱨᱟᱹ ᱢᱚᱱᱛᱨᱤ ᱢᱟᱹᱱ ᱰᱚᱠᱴᱚᱨ ᱦᱤᱢᱚᱱᱛᱚ ᱵᱤᱥᱥᱚ ᱥᱚᱨᱢᱟᱣᱟᱜ ᱨᱤᱞᱤᱯ ᱯᱷᱟᱱᱰ ᱨᱮ 5,55,000 ᱴᱟᱠᱟ ᱡᱩᱞᱟᱭ ᱪᱟᱸᱫᱳ ᱨᱮᱭᱟᱜ ᱚᱱᱟ ᱫᱟᱨᱢᱟᱦᱟ ᱠᱚ ᱮᱢᱟᱣᱟᱫᱮᱭᱟ᱾ ᱢᱮᱱᱠᱷᱟᱱ ᱱᱩᱠᱩ ᱠᱚ ᱮᱢ ᱠᱮᱫᱟ ᱪᱮᱫᱟᱜ? ᱪᱮᱫᱟᱜ ᱠᱚ ᱫᱟᱭᱟᱭᱮᱱᱟ? ᱩᱱᱠᱩ ᱪᱷᱟᱲᱟ ᱟᱨᱦᱚᱸ ᱟᱥᱟᱢ ᱵᱤᱫᱷᱟᱱ ᱥᱚᱵᱷᱟ ᱨᱮ ᱡᱟᱦᱟᱸᱭ 126 ᱡᱚᱱ ᱮᱢᱮᱞᱮ ᱢᱮᱱᱟᱜ ᱠᱚᱣᱟ, ᱩᱱᱠᱩ ᱦᱚᱸ ᱱᱚᱣᱟ ᱡᱩᱞᱟᱭ ᱪᱟᱸᱫᱳ ᱨᱮᱭᱟᱜ ᱫᱟᱨᱢᱟᱦᱟ ᱠᱚ ᱮᱢ ᱠᱮᱫᱟ᱾ ᱢᱮᱱᱠᱷᱟᱱ ᱪᱮᱫᱟᱜ ᱠᱚ ᱫᱟᱭᱟᱭᱮᱱᱟ? ᱟᱨ ᱵᱚᱱ ᱵᱟᱰᱟᱭᱟ ᱡᱮ ᱱᱚᱣᱟ ᱰᱩᱵᱟᱹ ᱫᱟᱜ ᱫᱚ ᱚᱠᱟ ᱠᱷᱚᱡ ᱦᱮᱡ ᱞᱮᱱᱟ, ᱪᱮᱫᱟᱜ ᱦᱮᱡ ᱞᱮᱱᱟ? ᱟᱭᱢᱟ ᱦᱚᱲ ᱟᱭᱢᱟ ᱞᱮᱠᱟ ᱠᱚ ᱢᱮᱱᱫᱟ᱾ ᱤᱧᱟᱜ ᱛᱟᱭᱚᱢ ᱥᱮᱫ ᱨᱮᱯᱮ ᱧᱮᱞ ᱮᱫᱟ, ᱱᱚᱜᱼᱚᱭ ᱱᱚᱣᱟ ᱜᱷᱟᱰᱞᱟ, ᱞᱟᱹᱴᱩ ᱞᱟᱹᱴᱩ ᱵᱩᱨᱩ ᱫᱷᱟᱥᱟᱣ ᱟᱠᱟᱱ, ᱱᱚᱣᱟ ᱵᱩᱨᱩ ᱫᱷᱟᱥᱟᱣ ᱯᱮ ᱧᱮᱞᱮᱫ ᱠᱟᱱ, ᱱᱚᱣᱟ ᱫᱚ ᱟᱥᱟᱢ ᱨᱮᱭᱟᱜ ᱵᱩᱨᱩ ᱫᱷᱟᱥᱟᱣ ᱫᱚ ᱵᱟᱝ ᱠᱟᱱᱟ, ᱱᱚᱣᱟ ᱫᱚ ᱱᱟᱜᱟᱞᱮᱱᱰ ᱨᱮᱭᱟᱜ ᱠᱟᱱᱟ᱾ ᱱᱟᱜᱟᱞᱮᱱᱰ ᱨᱮᱭᱟᱜ ᱡᱟᱦᱟᱸ ᱵᱩᱨᱩ ᱫᱷᱟᱥᱟᱣ ᱠᱟᱱ, ᱚᱱᱟ ᱵᱩᱨᱩ ᱠᱷᱚᱱ ᱦᱟᱱᱛᱮ ᱟᱨᱦᱚᱸ ᱱᱟᱜᱟᱞᱮᱱᱰ ᱠᱷᱚᱱ ᱟᱨᱦᱚᱸ ᱟᱹᱰᱤ ᱥᱟᱺᱜᱤᱧ ᱨᱮ ᱢᱮᱱᱢᱟᱨ ᱢᱮᱱᱟᱜᱼᱟ, ᱢᱮᱱᱠᱷᱟᱱ ᱢᱮᱱᱢᱟᱨ ᱥᱮᱫ ᱠᱷᱚᱱ ᱜᱮ ᱱᱚᱣᱟ ᱫᱟᱜ ᱫᱚ ᱦᱮᱡ ᱟᱠᱟᱱ ᱨᱮᱭᱟᱜ ᱠᱚ ᱵᱟᱰᱟᱭ ᱦᱚᱪᱚ ᱟᱠᱟᱫᱟ ᱥᱮ ᱵᱟᱰᱟᱭ ᱧᱟᱢ ᱟᱠᱟᱱᱟ ᱥᱳᱥᱟᱞ ᱢᱤᱰᱤᱭᱟ ᱛᱟᱞᱟᱛᱮ᱾ ᱱᱚᱜᱼᱚᱭ ᱡᱮ ᱵᱩᱨᱩ ᱡᱮ ᱱᱩᱱᱟᱹᱜ ᱰᱷᱮᱨ ᱫᱟᱜ ᱱᱚᱜᱼᱚᱭ ᱡᱮ ᱦᱮᱡ ᱮᱱᱟ, ᱱᱚᱣᱟ ᱵᱩᱨᱩ ᱠᱚ ᱫᱷᱟᱥᱟᱣ ᱦᱮᱡ ᱮᱱᱟ, ᱚᱠᱚᱭ ᱫᱚᱠᱚ ᱢᱮᱱᱮᱫ ᱠᱟᱱ ᱛᱟᱦᱮᱱᱟ ᱱᱚᱣᱟ ᱫᱚ ᱨᱟᱡᱽᱱᱤᱛᱤ ᱵᱷᱟᱥᱟ, ᱨᱟᱡᱽᱱᱤᱛᱤ ᱨᱮᱭᱟᱜ ᱠᱟᱛᱷᱟ ᱦᱚᱸ ᱱᱚᱰᱮ ᱵᱚᱞᱚ ᱠᱟᱱᱟ ᱥᱮ ᱪᱤᱠᱟᱹᱣ ᱠᱟᱱᱟ, ᱚᱱᱟ ᱫᱚ ᱩᱱᱠᱩ ᱠᱚ ᱵᱟᱰᱟᱭᱟ᱾ ᱢᱮᱱᱠᱷᱟᱱ ᱰᱩᱵᱟᱹ ᱫᱟᱜ ᱪᱮᱫᱟᱜ ᱦᱮᱡ ᱮᱱᱟ, ᱚᱠᱟ ᱠᱷᱚᱱ ᱦᱮᱡ ᱮᱱᱟ? ᱟᱫᱚᱢ ᱦᱚᱲ ᱫᱚᱠᱚ ᱢᱮᱱᱫᱟ ᱰᱮᱢ ᱯᱷᱩᱞᱟᱹᱭᱮᱱᱟ, ᱟᱫᱚᱢ ᱦᱚᱲ ᱫᱚᱠᱚ ᱢᱮᱱ ᱮᱫᱟ ᱡᱮ ᱠᱚᱭᱞᱟ ᱠᱷᱚᱱᱤ, ᱠᱚᱭᱞᱟ ᱨᱮᱭᱟᱜ ᱡᱟᱦᱟᱸᱴᱟᱜ ᱫᱚ ᱠᱚ ᱞᱟ ᱞᱮᱫᱟ, ᱠᱚᱭᱞᱟ ᱠᱚ ᱩᱰᱩᱠ ᱞᱮᱫᱟ, ᱚᱱᱟ ᱠᱟᱨᱚᱱ ᱛᱮ᱾ ᱢᱮᱱᱠᱷᱟᱱ ᱚᱱᱟ ᱫᱚ ᱦᱟᱸᱜ ᱛᱚᱫᱚᱱᱛᱚ ᱨᱮ ᱡᱚᱛᱚ ᱩᱰᱩᱠᱚᱜᱼᱟ, ᱯᱩᱥᱴᱟ ᱯᱩᱥᱴᱤ ᱩᱰᱩᱠᱚᱜᱼᱟ᱾ ᱡᱩᱫᱤ ᱦᱮᱸ ᱟᱥᱟᱢ ᱥᱚᱨᱠᱟᱨ ᱢᱟᱱᱮ ᱱᱤᱨᱚᱯᱮᱠᱠᱷᱚ ᱵᱷᱟᱵᱮ ᱥᱮ ᱥᱚᱨᱵᱚᱫᱚᱞᱤᱭᱚ ᱫᱚᱞ ᱞᱮᱠᱟᱛᱮ ᱚᱸᱰᱮ ᱠᱚ ᱪᱟᱞᱟᱜᱼᱟ, ᱱᱤᱨᱤᱠᱠᱷᱚᱱ ᱟᱹᱜᱩᱭᱟᱠᱚ ᱚᱠᱟ ᱠᱷᱚᱡ ᱫᱟᱜ ᱫᱚ ᱦᱮᱡ ᱞᱮᱱᱟ, ᱛᱚᱵᱮ ᱱᱟᱦᱟᱜ ᱡᱚᱛᱚ ᱯᱩᱥᱴᱟᱹ ᱯᱩᱥᱴᱤ ᱠᱷᱚᱵᱚᱨ ᱫᱚᱵᱚᱱ ᱧᱟᱢᱟ, ᱚᱱᱟ ᱫᱚ ᱟᱠᱚᱣᱟᱜ ᱠᱟᱱᱟ᱾ ᱢᱮᱱᱠᱷᱟᱱ ᱛᱤᱦᱤᱧ ᱤᱧ ᱧᱮᱞ ᱦᱚᱪᱚᱭᱮᱫ ᱯᱮ, ᱱᱚᱜᱼᱚᱭ ᱢᱟᱲᱟᱝ, ᱱᱚᱜᱼᱚᱭ ᱛᱷᱚᱲᱟ ᱜᱟᱱ ᱧᱮᱞ ᱯᱮ, ᱱᱚᱜᱼᱚ ᱱᱚᱣᱟ ᱫᱟᱜ ᱫᱚ ᱱᱚᱜᱼᱚ ᱱᱚᱝᱠᱟ ᱩᱱᱟᱹᱜ ᱵᱷᱚᱭᱚᱝᱠᱚᱨ ᱫᱟᱜ ᱚᱱᱟ ᱱᱟᱜᱟᱞᱮᱱᱰ ᱠᱷᱚᱡ ᱦᱮᱡ ᱮᱱᱟ, ᱱᱚᱜᱼᱚᱭ ᱯᱮ ᱧᱮᱞ ᱠᱟᱱᱟ ᱟᱹᱛᱩᱭᱮᱱᱟ᱾ ᱤᱱᱟᱹ ᱠᱟᱛᱮ ᱧᱮᱞ ᱯᱮ, ᱱᱚᱜᱼᱚᱭ ᱚᱸᱰᱮ ᱡᱚᱠᱷᱚᱱ ᱱᱟᱜᱟᱞᱮᱱᱰ ᱠᱷᱚᱱ ᱚᱱᱟ ᱫᱟᱜ ᱟᱹᱛᱩ ᱦᱮᱡ ᱮᱱᱟ, ᱱᱩᱠᱩ ᱦᱟᱹᱱᱠᱩ ᱠᱚ ᱠᱟᱹᱣᱢᱟᱹᱣ ᱪᱟᱵᱟᱭᱮᱱᱟ ᱠᱚ, ᱩᱱᱟᱹᱜ ᱰᱷᱮᱨ ᱫᱟᱜ ᱦᱮᱡ ᱮᱱᱟ᱾ ᱤᱱᱟᱹ ᱠᱟᱛᱮ ᱚᱱᱟ ᱫᱟᱜ ᱦᱮᱡ ᱦᱮᱡ ᱛᱮ, ᱦᱮᱡ ᱦᱮᱡ ᱛᱮ ᱚᱱᱟ ᱵᱩᱨᱩ ᱨᱮ ᱯᱷᱮᱰ ᱮᱱᱟ᱾ ᱱᱚᱜᱼᱚᱭ ᱱᱚᱝᱠᱟ ᱮᱠᱫᱚᱢ ᱰᱷᱮᱣ ᱯᱷᱮᱰ ᱮᱱᱟ᱾ ᱚᱱᱟ ᱫᱟᱜ ᱡᱟᱦᱟᱸ ᱫᱚ ᱪᱟᱞᱟᱣᱮᱱ 19 ᱡᱩᱞᱟᱭ ᱛᱟᱹᱨᱤᱠᱷ ᱨᱮᱭᱟᱜ ᱠᱟᱱᱟ᱾ ᱱᱚᱜᱼᱚᱭ ᱯᱮ ᱧᱮᱞ ᱮᱫᱟ, ᱱᱚᱜᱼᱚᱭ ᱯᱮ ᱧᱮᱞ ᱮᱫᱟ, ᱮᱠᱫᱚᱢ ᱰᱩᱵᱟᱹ ᱫᱟᱜ, ᱩᱱᱟᱹᱜ ᱵᱚᱛᱚᱨᱟᱱ ᱰᱩᱵᱟᱹ ᱫᱟᱜ ᱦᱮᱡ ᱮᱱᱟ, ᱵᱚᱞᱮ ᱵᱩᱨᱩ ᱠᱷᱚᱡ ᱯᱷᱮᱰ ᱮᱱᱟ, ᱵᱩᱨᱩ ᱠᱷᱚᱡ ᱯᱷᱮᱰ ᱠᱟᱛᱮ ᱱᱚᱜᱼᱚᱭ ᱟᱹᱛᱩᱜ ᱠᱟᱱᱟ, ᱵᱚᱛᱚᱨ ᱜᱮ, ᱱᱩᱱᱟᱹᱜ ᱵᱚᱛᱚᱨ᱾ ᱤᱱᱟᱹ ᱠᱟᱛᱮ ᱯᱮ ᱧᱮᱞᱟ ᱱᱚᱜᱼᱚᱭ ᱮᱠᱫᱚᱢ ᱟᱥᱟᱢ ᱨᱮᱭᱟᱜ ᱡᱟᱦᱟᱸ ᱫᱚ ᱥᱤᱵᱥᱟᱜᱚᱨ, ᱡᱚᱨᱦᱟᱴ, ᱥᱚᱨᱟᱭᱫᱮᱣ ᱫᱚ ᱱᱚᱰᱮ ᱰᱩᱵᱟᱹᱭᱮᱱᱟ᱾ ᱛᱚ ᱱᱩᱱᱟᱹᱜ ᱰᱷᱮᱨ ᱞᱚᱥᱠᱟᱱ ᱡᱮ ᱟᱥᱟᱢ ᱥᱚᱨᱠᱟᱨ ᱦᱩᱭᱮᱱᱟᱭ, ᱡᱟᱨ ᱠᱟᱨᱚᱱ ᱛᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮ ᱱᱚᱣᱟ ᱡᱩᱞᱟᱭ ᱪᱟᱸᱫᱳ ᱨᱮᱭᱟᱜ ᱫᱟᱨᱢᱟ 5,55,000 ᱴᱟᱠᱟ ᱟᱥᱟᱢ ᱥᱚᱨᱠᱟᱨ ᱥᱮ ᱟᱥᱟᱢ ᱨᱮᱱ ᱥᱤᱨᱟᱹ ᱢᱚᱱᱛᱨᱤ ᱢᱟᱹᱱ ᱰᱚᱠᱴᱚᱨ ᱦᱤᱢᱚᱱᱛᱚ ᱵᱤᱥᱣᱟ ᱥᱚᱨᱢᱟ ᱨᱤᱞᱤᱯᱷ ᱯᱷᱟᱱᱰ ᱨᱮ ᱩᱱᱠᱩ ᱠᱚ ᱢᱤᱫ ᱪᱟᱸᱫᱳ ᱨᱮᱭᱟᱜ ᱫᱟᱨᱢᱟ ᱠᱚ ᱮᱢᱟᱣᱟᱫᱮᱭᱟ ᱪᱮᱠ ᱫᱟᱨᱟᱭ ᱛᱮ᱾ ᱟᱨ ᱚᱱᱠᱟ ᱜᱮ ᱛᱤᱦᱤᱧ ᱵᱚᱱ ᱧᱮᱞᱟ, ᱟᱨ ᱱᱚᱜᱼᱚᱭ ᱦᱚᱞᱟ ᱠᱚ ᱪᱟᱞᱟᱣ ᱞᱮᱱᱟ ᱟᱞᱮ ᱱᱚᱣᱟ ᱥᱳᱱᱤᱛᱯᱩᱨ ᱡᱤᱞᱟᱹ ᱠᱷᱚᱱ, ᱱᱚᱣᱟ ᱵᱤᱥᱣᱚᱱᱟᱛᱷ ᱡᱤᱞᱟᱹ ᱠᱷᱚᱱ ᱟᱞᱮ ᱟᱭᱢᱟ ᱨᱤᱞᱤᱯᱷ ᱠᱚ ᱤᱫᱤ ᱠᱮᱫᱟ, ᱥᱟᱱᱟᱢ ᱦᱚᱲᱟᱜ ᱜᱚᱲᱚ ᱜᱚᱯᱚᱲᱚ ᱥᱮᱫ ᱞᱮᱠᱟ ᱛᱮᱜᱮ ᱥᱟᱱᱟᱢ ᱦᱚᱲ ᱜᱮᱠᱚ ᱜᱚᱲᱚᱭᱮᱱᱟ᱾ ᱟᱨ ᱱᱚᱜᱼᱚᱭ ᱦᱚᱞᱟᱱᱟᱜ ᱪᱤᱛᱟᱹᱨ ᱨᱮ ᱧᱮᱞ ᱦᱚᱪᱚᱭᱮᱫ ᱯᱮᱭᱟ, ᱱᱚᱜᱼᱚᱭ ᱚᱱᱟ ᱦᱚᱸ ᱱᱚᱜᱼᱚ ᱱᱚᱝᱠᱟ ᱦᱚᱞᱟ ᱦᱟᱹᱵᱤᱡ ᱦᱚᱸ ᱰᱟᱦᱟᱨ ᱨᱮ ᱫᱟᱜ᱾ ᱱᱚᱜᱼᱚᱭ ᱨᱤᱞᱤᱯ ᱠᱚ ᱦᱟᱹᱴᱤᱧ ᱠᱚ ᱠᱟᱱᱟ, ᱩᱱᱠᱩ ᱦᱟᱯ ᱯᱮᱱᱴ ᱦᱚᱨᱚᱜ ᱠᱟᱛᱮ ᱠᱚ ᱪᱟᱞᱟᱜ ᱠᱟᱱᱟ᱾ ᱦᱚᱞᱟ ᱫᱷᱟᱹᱨᱤᱡ ᱦᱚᱸ ᱰᱩᱵᱟᱹ ᱫᱟᱜ ᱚᱱᱟ ᱠᱚ ᱮᱨᱤᱭᱟ ᱨᱮ, ᱵᱤᱥᱮᱥ ᱠᱟᱭᱛᱮ ᱠᱷᱩᱴᱤ ᱮᱨᱤᱭᱟ ᱥᱮ ᱚᱱᱟ ᱡᱚᱨᱦᱟᱴ ᱨᱮᱭᱟᱜ ᱠᱷᱩᱴᱤ ᱮᱨᱤᱭᱟ ᱠᱚ ᱪᱟᱞᱟᱣ ᱞᱮᱱᱟ, ᱚᱱᱟ ᱮᱨᱤᱭᱟ ᱨᱮ ᱛᱤᱦᱤᱧ ᱫᱷᱟᱹᱨᱤᱡ ᱛᱮ ᱚᱱᱟ ᱨᱮᱭᱟᱜ ᱰᱩᱵᱟᱹ ᱫᱟᱜ ᱵᱟᱝ ᱪᱟᱵᱟᱣ ᱟᱠᱟᱱᱟ᱾ ᱟᱹᱰᱤ ᱛᱮ ᱟᱹᱰᱤ ᱵᱷᱚᱭᱚᱝᱠᱚᱨ, ᱟᱹᱰᱤ ᱵᱚᱛᱚᱨᱟᱱᱟᱜ ᱰᱩᱵᱟᱹ ᱫᱟᱜ ᱜᱮ ᱛᱟᱦᱮᱸ ᱠᱟᱱᱟ, ᱡᱟᱨ ᱠᱟᱨᱚᱱ ᱛᱮ ᱟᱹᱰᱤ ᱛᱮᱫ ᱟᱹᱰᱤ ᱵᱷᱟᱵᱽᱱᱟ ᱨᱮᱭᱟᱜ ᱠᱟᱛᱷᱟ᱾ ᱟᱨ ᱚᱱᱟ ᱠᱟᱨᱚᱱ ᱛᱮᱜᱮ ᱛᱤᱦᱤᱧ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱱ ᱩᱱᱠᱩ ᱦᱚᱸ ᱛᱤᱦᱤᱧ ᱟᱥᱟᱢ ᱥᱚᱨᱠᱟᱨ, ᱢᱟᱱᱮ ᱢᱩᱠᱠᱷᱚ ᱢᱚᱱᱛᱨᱤᱭᱟᱜ ᱨᱤᱞᱤᱯ ᱯᱷᱟᱱᱰ ᱨᱮ ᱱᱩᱠᱩ 5,55,000 ᱴᱟᱠᱟ ᱠᱚ ᱮᱢ ᱠᱮᱫᱟ᱾ ᱟᱥᱟᱢ ᱯᱷᱳᱠᱟᱥ᱾